ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ᱾ ᱛᱮᱦᱮᱧ ᱫᱚᱵᱚ ᱜᱟᱞᱢᱟᱨᱟᱣᱟ ᱢᱤᱫ ᱱᱚᱣᱟ ᱥᱚᱦᱨᱟᱭ ᱯᱟᱨᱟᱵᱽ ᱨᱮᱱᱟᱝ ᱡᱟᱭ ᱛᱮᱫ ᱤᱫᱤ ᱠᱟᱛᱮ᱾ ᱛᱟᱯᱚᱨᱮ ᱚᱱᱟ ᱢᱟᱲᱟᱝ ᱨᱮ ᱤᱧ ᱢᱟᱧ ᱞᱟᱹᱭ ᱟᱠᱟᱫ ᱜᱮ, ᱤᱭᱩᱴᱩᱵᱽ ᱦᱚᱛᱮ ᱛᱮᱯᱮ ᱧᱮᱞᱮᱫ ᱜᱮᱭᱟ, ᱥᱚᱦᱨᱟᱭ ᱫᱚ ᱪᱮᱫᱟᱜ ᱟᱨ ᱪᱮᱫ ᱠᱷᱟᱹᱛᱤᱨ ᱟᱨ ᱛᱤᱥ, ᱚᱱᱟ ᱯᱮ ᱧᱮᱞᱮᱫ ᱜᱮ ᱛᱟᱵᱚᱱᱟ᱾ ᱛᱚ ᱛᱮᱦᱮᱧᱤᱧ ᱞᱟᱹᱭ ᱟᱵᱚᱱ ᱛᱟᱵᱚᱱᱟ, ᱟᱵᱚ ᱜᱟᱞᱢᱟᱨᱟᱣᱟ ᱥᱚᱦᱨᱟᱭ ᱨᱮᱱᱟᱝ ᱡᱟᱭ ᱛᱮᱫ᱾ ᱛᱚ ᱛᱤᱱᱟᱹᱜ ᱜᱟᱱ ᱜᱚᱢᱠᱮ ᱠᱚ ᱪᱚᱝ, ᱠᱷᱟᱥ ᱠᱟᱛᱮ ᱢᱤᱫᱴᱟᱝ ᱤᱭᱩᱴᱩᱵᱽ ᱪᱮᱱᱮᱞ, ᱚᱸᱰᱮ ᱞᱟᱹᱭ ᱟᱠᱟᱫᱼᱟᱭ ᱡᱮ ᱟᱵᱚ ᱜᱟᱹᱭ ᱠᱚ ᱵᱟᱠᱷᱟᱱ ᱰᱟᱹᱝᱨᱤ ᱠᱚ ᱵᱟᱠᱷᱟᱱ ᱟᱵᱚ ᱰᱟᱹᱝᱨᱤ ᱵᱚᱸᱜᱟ ᱯᱟᱨᱟᱵᱽ ᱠᱚ ᱤᱫᱤ ᱠᱟᱛᱮ ᱚᱸᱰᱮ ᱪᱮᱥᱴᱟ ᱵᱤᱰᱟᱹᱣ ᱟᱠᱟᱫᱼᱟᱭ ᱱᱚᱣᱟ ᱵᱚᱸᱜᱟ ᱵᱩᱨᱩ ᱥᱤᱥᱴᱮᱢ ᱵᱟᱹᱜᱤ ᱦᱚᱪᱚ ᱨᱮᱱᱟᱝ᱾ ᱛᱚ ᱴᱷᱤᱠ ᱠᱟᱛᱷᱟ ᱜᱮ, ᱵᱟᱹᱲᱤᱡᱟᱜ ᱠᱷᱟᱱ ᱢᱟ ᱦᱩᱱᱟᱹᱝ ᱵᱟᱹᱜᱤ ᱜᱮ᱾ ᱟᱫᱚ ᱱᱚᱣᱟ ᱵᱚᱸᱜᱟ ᱵᱩᱨᱩ ᱟᱨ ᱵᱟᱠᱷᱟᱱ ᱱᱚᱣᱟ ᱨᱮᱭᱟᱜ ᱠᱟᱦᱮᱫ ᱛᱮᱫ ᱯᱟᱞᱮ ᱩᱱᱤ ᱦᱚᱲ ᱫᱚ ᱵᱟᱭ ᱵᱟᱲᱟᱭᱟ᱾ ᱜᱟᱹᱭ ᱠᱚ ᱪᱤᱞᱤ ᱠᱟᱱᱟ, ᱠᱟᱹᱨᱤ ᱜᱟᱹᱭ ᱪᱤᱞᱤ ᱠᱟᱱᱟ, ᱫᱤᱱᱩᱨ ᱜᱟᱹᱭ ᱪᱤᱞᱤ ᱠᱟᱱᱟ ᱟᱨ ᱥᱤᱨᱟᱹ ᱜᱟᱹᱭ ᱚᱠᱚᱭ ᱠᱟᱱᱟ, ᱩᱱᱤ ᱯᱟᱞᱮ ᱚᱱᱟ ᱵᱟᱭ ᱵᱟᱲᱟᱭᱟ᱾ ᱚᱱᱟ ᱢᱮᱱᱛᱮ ᱱᱚᱣᱟ ᱠᱟᱛᱷᱟᱭ ᱢᱮᱱᱮᱜᱼᱟ᱾ ᱫᱚᱥᱚᱱ ᱫᱚ ᱪᱮᱫ ᱠᱟᱱᱟ, ᱢᱟᱨᱟᱝ ᱫᱚᱥᱚᱱ ᱫᱚ ᱪᱮᱫ ᱠᱟᱱᱟ, ᱚᱱᱟ ᱯᱟᱞᱮ ᱩᱱᱤ ᱵᱟᱭ ᱵᱟᱲᱟᱭᱟ᱾ ᱟᱫᱚ ᱤᱧ ᱱᱮᱦᱚᱨ ᱟᱯᱮ ᱠᱟᱱ ᱛᱟᱵᱚᱱᱟ, ᱩᱱᱤ ᱡᱟᱦᱟᱸᱭ ᱟᱡᱟᱜ ᱤᱭᱩᱴᱩᱵᱽ ᱪᱮᱱᱮᱞ ᱨᱮ ᱟᱲᱟᱜᱮᱜᱼᱟᱭ ᱡᱮ ᱵᱟᱝᱟ ᱱᱚᱣᱟ ᱜᱟᱹᱭ ᱠᱚᱣᱟᱜ ᱠᱟᱛᱷᱟ, ᱵᱟᱠᱷᱟᱱ ᱟᱵᱚᱣᱟᱜ ᱫᱚᱥᱚᱱ ᱠᱟᱛᱷᱟ, ᱵᱚᱸᱜᱟ ᱵᱩᱨᱩ ᱠᱟᱛᱷᱟ, ᱩᱱᱤ ᱞᱟᱹᱭᱟᱭ ᱯᱮ ᱛᱟᱵᱚᱱ, ᱱᱚᱣᱟ ᱠᱚᱨᱮᱱᱟᱜ ᱠᱟᱦᱮᱫ ᱫᱚ ᱪᱮᱫ ᱛᱮᱫ ᱠᱟᱱᱟ᱾ ᱵᱮᱪᱟᱨᱟ ᱵᱟᱭ ᱵᱟᱲᱟᱭᱟ, ᱵᱚᱦᱚᱜ ᱨᱮ ᱚᱱᱟᱨᱮ ᱟᱹᱠᱤᱞ ᱵᱟᱹᱱᱩᱜ ᱟᱹᱱᱤᱡ᱾ ᱚᱠᱚᱭᱟᱜ ᱵᱷᱮᱣᱱᱟ ᱛᱮᱪᱚᱝ, ᱚᱠᱚᱭᱟᱜ ᱞᱟᱹᱭ ᱛᱮᱪᱚᱝ, ᱱᱚᱣᱟ ᱵᱚᱱ ᱵᱚᱱᱫᱟ, ᱦᱟᱱᱟ ᱵᱚᱱ ᱵᱚᱱᱫᱟ, ᱪᱟᱹᱞᱩ ᱟᱠᱟᱫᱼᱟᱭ᱾ ᱡᱩᱫᱤ ᱩᱱᱤ ᱵᱚᱲᱦᱮ ᱜᱮᱡᱽᱨᱟᱭ ᱠᱷᱟᱱ ᱠᱩᱞᱤᱭᱮ ᱯᱮ ᱛᱟᱵᱚᱱ, ᱥᱚᱦᱨᱟᱭ ᱨᱮ ᱚᱠᱚᱭ ᱜᱟᱹᱭ ᱵᱚ ᱫᱟᱬᱟᱭᱟ? ᱚᱠᱚᱭ ᱜᱟᱹᱭ ᱨᱟᱪᱟ ᱨᱟᱪᱟ ᱛᱮᱵᱚᱱ ᱚᱞ ᱟᱭᱟ? ᱠᱩᱞᱤᱭᱮᱯᱮ ᱛᱟᱵᱚᱱ᱾ ᱟᱨ ᱚᱠᱚᱭ ᱜᱟᱹᱭ ᱫᱚ ᱜᱚᱴ ᱵᱚᱱ ᱞᱮᱵᱮᱫ ᱦᱚᱪᱚᱭᱮᱭᱟ? ᱠᱩᱞᱤᱭᱮᱯᱮ᱾ ᱛᱚ ᱛᱮᱦᱮᱧ ᱚᱱᱟ ᱠᱟᱛᱷᱟ ᱜᱮᱧ ᱪᱟᱨᱪᱟᱭᱮᱜᱼᱟ, ᱤᱧ ᱚᱱᱟ ᱠᱟᱛᱷᱟ ᱜᱤᱧ ᱞᱟᱹᱭᱮᱫ ᱛᱟᱵᱚᱱᱟ᱾ ᱚᱱᱟ ᱨᱮᱱᱟᱜ ᱡᱟᱭ ᱛᱮᱫ᱾ ᱛᱮᱦᱮᱧ ᱟᱵᱚ ᱵᱚᱱ ᱥᱚᱦᱨᱟᱭᱚᱜ ᱠᱟᱱᱟ᱾ ᱱᱤᱛ ᱠᱷᱚᱱ ᱢᱟ ᱵᱟᱝᱟ, ᱛᱤᱱᱟᱹᱜ ᱥᱮᱫᱟᱭ ᱠᱷᱚᱱ ᱪᱚᱝ, ᱛᱤᱱᱟᱹᱜ ᱥᱮᱫᱟᱭ ᱠᱷᱚᱱ ᱪᱚ ᱵᱚᱱ ᱥᱚᱦᱨᱟᱭᱚᱜ ᱠᱟᱱᱟ᱾ ᱢᱮᱱᱟᱜ ᱟᱹᱜᱩ ᱟᱠᱟᱫᱼᱟ ᱟᱨ ᱢᱮᱱᱟᱜᱼᱟ, ᱦᱟᱯᱮᱱ ᱫᱤᱱ ᱨᱮᱦᱚᱸ ᱛᱟᱦᱮᱱᱟ᱾ ᱟᱵᱚᱣᱟᱜ ᱚᱱᱟ ᱫᱚ ᱥᱮᱵᱟ ᱥᱮᱨᱣᱟ ᱠᱟᱱᱟ᱾ ᱢᱤᱫ ᱚᱠᱛᱚ ᱚᱱᱟ ᱛᱟᱦᱮᱸ ᱠᱟᱱᱟ, ᱢᱟᱹᱱᱢᱤ ᱠᱚ ᱫᱟᱹᱱᱢᱤ ᱞᱮᱠᱟ ᱠᱚ ᱥᱟᱡᱟᱣᱮᱱ ᱠᱷᱟᱹᱛᱤᱨ ᱱᱚᱣᱟ ᱥᱚᱦᱨᱟᱭ ᱯᱚᱨᱚᱵᱽ ᱠᱚ ᱵᱟᱹᱜᱤ ᱠᱮᱜᱼᱟ, ᱵᱟᱹᱜᱤ ᱞᱮᱜᱼᱟ᱾ ᱵᱟᱹᱜᱤ ᱞᱮᱫ ᱠᱷᱟᱹᱛᱤᱨ ᱠᱚ ᱱᱟᱱᱟ ᱯᱤᱲᱟᱹ, ᱫᱩᱠ ᱥᱟᱥᱮᱛ, ᱦᱟᱨᱠᱮᱛ ᱜᱮ ᱢᱟᱹᱱᱢᱤ ᱠᱚᱴᱷᱮᱱ ᱡᱟᱜ ᱧᱟᱢ ᱡᱟᱴᱟᱜ ᱧᱟᱢ ᱮᱱᱟ᱾ ᱟᱹᱰᱤ ᱦᱟᱨᱠᱮᱛ ᱛᱮ ᱡᱤᱣᱤ ᱠᱚ ᱠᱷᱟᱸᱰᱟᱣ ᱞᱮᱜᱼᱟ᱾ ᱚᱱᱟ ᱠᱷᱟᱹᱛᱤᱨ ᱛᱟᱭᱚᱢ ᱩᱱᱠᱩ ᱜᱟᱹᱭ ᱠᱚᱠᱚ ᱱᱮᱦᱚᱨ ᱞᱮᱫ ᱠᱚᱣᱟ᱾ ᱞᱤᱴᱟᱹ ᱜᱚᱸᱥᱟᱭᱟᱜ ᱟᱸᱫᱮ ᱛᱮ, ᱩᱱᱤᱭᱟᱜ ᱠᱩᱨᱩᱢᱩᱴᱩ ᱛᱮ ᱜᱟᱹᱭ ᱠᱚᱠᱚ ᱦᱮᱡ ᱨᱩᱣᱟᱹᱲ ᱟᱠᱟᱱᱟ᱾ ᱟᱨ ᱩᱱ ᱦᱤᱞᱳᱜ ᱠᱷᱚᱱ ᱵᱚᱱ ᱯᱟᱨᱟᱵᱮᱫ ᱠᱚᱣᱟ᱾ ᱥᱤᱧ ᱪᱟᱸᱫᱚ ᱡᱤᱨᱤ ᱦᱤᱨᱤ, ᱧᱤᱫᱟᱹ ᱪᱟᱸᱫᱚ ᱢᱩᱞᱩᱜ ᱠᱩᱱᱟᱹᱢᱤ, ᱛᱮᱦᱮᱧ ᱫᱤᱱ ᱜᱮ ᱜᱟᱹᱭ ᱫᱚ ᱡᱟᱱᱟᱢ ᱞᱮᱱ᱾ ᱥᱩᱭᱠᱚ ᱞᱮᱠᱟ ᱫᱮᱨᱮᱧ ᱛᱟᱭ ᱢᱟ, ᱠᱟᱣᱮᱫ ᱞᱮᱠᱟ ᱢᱮᱫ ᱛᱟᱭ ᱢᱟ, ᱛᱮᱦᱮᱧ ᱫᱤᱱ ᱜᱮ ᱜᱟᱹᱭ ᱫᱚ ᱡᱟᱱᱟᱢ ᱞᱮᱱ᱾ ᱜᱟᱹᱭ ᱫᱟᱬᱟᱱ ᱨᱮᱠᱚ ᱥᱮᱨᱮᱧᱟ ᱜᱮᱭᱟ, ᱜᱟᱹᱭ ᱫᱟᱬᱟᱱ ᱨᱮᱠᱚ ᱥᱮᱨᱮᱧᱟ᱾ ᱚᱱᱟ ᱜᱟᱹᱭ ᱫᱟᱬᱟᱱ ᱨᱮ ᱨᱮᱱᱟᱝ ᱥᱮᱨᱮᱧ ᱱᱚᱣᱟᱭ ᱞᱟᱹᱭᱮᱜᱼᱟ, ᱥᱚᱦᱨᱟᱭ ᱪᱟᱸᱫᱚ ᱠᱩᱱᱟᱹᱢᱤ ᱨᱮᱜᱮ ᱜᱟᱹᱭ ᱫᱚᱭ ᱡᱟᱱᱟᱢ ᱞᱮᱱᱟ᱾ ᱥᱩᱭᱠᱚ ᱞᱮᱠᱟ ᱫᱮᱨᱮᱧ ᱛᱟᱭ ᱢᱟ, ᱠᱟᱣᱮᱫ ᱞᱮᱠᱟ ᱢᱮᱫ ᱛᱟᱭ ᱢᱟ, ᱛᱮᱦᱮᱧ ᱫᱤᱱ ᱜᱮ ᱜᱟᱹᱭ ᱫᱚᱭ ᱡᱟᱱᱟᱢ ᱞᱮᱱᱟ᱾ ᱱᱟᱜᱟᱢᱮ ᱯᱟᱸᱡᱟᱭᱟ᱾ ᱟᱯᱮ ᱤᱭᱩᱴᱩᱵᱽ ᱧᱮᱞ ᱠᱟᱛᱮ ᱠᱚᱢᱮᱱᱴ ᱨᱮ ᱚᱞ ᱛᱟᱵᱚᱱ ᱯᱮ, ᱫᱚᱨᱠᱟᱨ ᱯᱟᱲᱟᱜ ᱡᱟᱦᱟᱸ ᱡᱩᱫᱤ ᱯᱮ ᱫᱚᱨᱠᱟᱨᱚᱜᱼᱟ ᱜᱟᱹᱭ ᱫᱟᱬᱟ ᱥᱮᱨᱮᱧ, ᱤᱧ ᱚᱱᱟ ᱦᱚᱸᱧ ᱞᱟᱹᱭ ᱛᱟᱵᱚᱱᱟ᱾ ᱛᱚ ᱤᱧ ᱚᱱᱟ ᱫᱚ ᱚᱱᱛᱚᱨ ᱢᱚᱱᱮ ᱜᱚᱲᱦᱚᱱ ᱨᱮᱭᱟᱜ ᱠᱟᱛᱷᱟ ᱫᱚ ᱵᱟᱹᱧ ᱞᱟᱹᱭᱮᱜᱼᱟ᱾ ᱩᱱᱠᱩ ᱦᱟᱲᱟᱢ ᱠᱚ, ᱩᱱᱠᱩ ᱦᱟᱯᱲᱟᱢ ᱠᱚ, ᱡᱟᱦᱟᱸᱭ ᱠᱚ ᱱᱚᱣᱟ ᱫᱷᱟᱹᱨᱛᱤ ᱠᱚ ᱫᱚᱦᱚ ᱟᱹᱜᱩ ᱟᱠᱟᱫᱼᱟ, ᱡᱟᱦᱟᱸᱭ ᱠᱚ ᱱᱚᱣᱟ ᱟᱵᱚᱣᱟᱜ ᱥᱮᱨᱣᱟ ᱠᱚ ᱵᱟᱧᱪᱟᱣ ᱫᱚᱦᱚ ᱟᱹᱜᱩ ᱟᱠᱟᱫᱼᱟ, ᱡᱟᱦᱟᱸᱭ ᱠᱚ ᱟᱵᱚᱣᱟᱜ ᱫᱷᱚᱨᱚᱢ ᱠᱚ ᱫᱚᱦᱚ ᱟᱹᱜᱩ ᱟᱠᱟᱫᱼᱟ, ᱩᱱᱠᱩ ᱦᱟᱯᱲᱟᱢ ᱠᱚᱣᱟᱜ ᱞᱟᱹᱭ ᱜᱮ ᱤᱧ ᱛᱩᱱᱠᱷᱤ ᱛᱚᱞᱟᱥ ᱠᱟᱛᱮ, ᱯᱷᱮᱛᱮᱫ ᱯᱷᱤᱫᱽᱞᱤ ᱠᱟᱛᱮ ᱤᱧ ᱚᱱᱟᱧ ᱞᱟᱹᱭᱮᱫ ᱛᱟᱵᱚᱱᱟ᱾ ᱤᱧ ᱫᱚ ᱱᱟ ᱯᱚᱱᱰᱤᱛ ᱠᱟᱹᱱᱟᱹᱧ, ᱱᱟ ᱟᱨ ᱪᱤᱞᱤ ᱜᱟᱹᱠᱷᱩᱲᱤᱭᱟᱹ ᱠᱟᱹᱱᱟᱹᱧ, ᱤᱧ ᱫᱚ ᱪᱤᱞᱤ ᱦᱚᱧ ᱵᱟᱝ ᱠᱟᱱᱟ᱾ ᱚᱱᱟ ᱨᱤᱱᱤᱡ ᱫᱚ ᱩᱱᱠᱩ ᱦᱟᱲᱟᱢ ᱠᱚᱜᱮ᱾ ᱛᱚ ᱛᱮᱦᱮᱧ ᱵᱟᱲᱟᱭ ᱫᱚᱦᱚ ᱫᱚᱨᱠᱟᱨᱚᱜ ᱠᱟᱱᱟ, ᱜᱚᱴ ᱫᱚ ᱩᱱᱤ ᱜᱟᱹᱭ ᱞᱮᱵᱮᱫᱟ ᱡᱟᱦᱟᱸᱭ ᱫᱤᱱᱩᱨ ᱜᱟᱹᱭ ᱠᱟᱱᱟ, ᱡᱟᱦᱟᱸᱭ ᱫᱤᱱᱩᱨ ᱜᱟᱹᱭ ᱠᱟᱱᱟ, ᱡᱟᱦᱟᱸᱭ ᱜᱚᱲᱟᱭ ᱯᱮᱨᱮᱡᱟ, ᱡᱟᱦᱟᱸᱭ ᱞᱩᱠᱷᱤ ᱥᱟᱦᱟᱨᱟᱭ, ᱡᱟᱦᱟᱸᱭ ᱢᱤᱫ ᱜᱟᱹᱭ ᱛᱮ ᱥᱟᱭ ᱢᱤᱦᱩᱭ ᱦᱚᱱ ᱠᱚ ᱦᱚᱯᱚᱱ ᱠᱚᱣᱟ᱾ ᱥᱚᱦᱨᱟᱭ ᱥᱮᱨᱮᱧ ᱯᱟᱱᱛᱮ ᱢᱟᱥᱮ, ᱡᱚᱛᱚ ᱚᱸᱰᱮ ᱢᱮᱱᱟᱜᱼᱟ᱾ ᱩᱱᱤ ᱜᱟᱹᱭ ᱵᱚᱱ ᱜᱚᱴ ᱫᱚᱵᱚ ᱞᱮᱵᱮᱫ ᱦᱚᱪᱚᱭᱮᱭᱟ᱾ ᱨᱟᱪᱟ ᱨᱟᱪᱟ ᱛᱮ ᱚᱞ ᱠᱟᱛᱮ ᱜᱚᱲᱟ ᱫᱩᱣᱟᱹᱨ ᱛᱮᱵᱚᱱ ᱠᱷᱟᱹᱲᱮᱭᱟ, ᱩᱱᱤ ᱵᱚ ᱫᱟᱨᱟᱢ ᱫᱟᱜ ᱮᱭᱟ, ᱩᱱᱤ ᱥᱤᱨᱟᱹ ᱜᱟᱹᱭ᱾ ᱥᱤᱨᱟᱹ ᱜᱟᱹᱭ, ᱱᱚᱣᱟ ᱦᱚᱸ ᱜᱟᱹᱭ ᱫᱟᱬᱟ ᱥᱮᱨᱮᱧ ᱨᱮ ᱢᱮᱱᱟᱜ ᱟᱠᱟᱫᱼᱟ᱾ ᱥᱤᱨᱟᱹ ᱜᱟᱹᱭ ᱫᱤᱯᱤᱞ ᱠᱟᱛᱮ ᱞᱩᱠᱷᱤ ᱫᱚᱭ ᱟᱹᱜᱩ ᱞᱮᱫᱮ, ᱚᱱᱟ ᱛᱮᱵᱚ ᱛᱚᱞᱟᱭᱟ ᱵᱚᱦᱚᱜ ᱨᱮ ᱦᱩᱲᱩ ᱜᱮᱞᱮ᱾ ᱞᱟᱹᱭ ᱟᱯᱮᱭᱟᱹᱧ, ᱢᱟᱲᱟᱝ ᱟᱜ ᱜᱟᱹᱭ ᱫᱟᱬᱟ ᱥᱮᱨᱮᱧ ᱞᱟᱹᱭ ᱟᱠᱟᱫ ᱜᱮᱭᱟ, ᱮᱱᱛᱮ ᱨᱮᱦᱚᱸ ᱡᱟᱦᱟᱸᱭ ᱵᱟᱯᱮ ᱥᱟᱴᱟᱣ ᱟᱠᱟᱱᱟ, ᱤᱭᱩᱴᱩᱵᱽ ᱛᱮ ᱠᱩᱞᱤᱧ ᱛᱟᱵᱚᱱ ᱯᱮ, ᱞᱟᱹᱭᱟᱹᱧ᱾ ᱱᱚᱰᱮ ᱠᱟᱹᱴᱤᱡ ᱞᱮᱴ, ᱢᱟᱱᱮ ᱟᱹᱰᱤ ᱢᱟᱨᱟᱝ ᱚᱜ ᱠᱟᱱᱟ ᱵᱷᱤᱰᱤᱭᱳ, ᱚᱱᱟᱛᱮ ᱴᱳᱴᱟᱞ ᱵᱟᱹᱧ ᱞᱟᱹᱭᱟ᱾ ᱥᱤᱨᱟᱹ ᱜᱟᱹᱭ ᱫᱚ ᱩᱱᱤ ᱠᱟᱱᱟᱭ, ᱥᱤᱨᱟᱹ ᱜᱟᱹᱭ ᱫᱚ ᱩᱱᱤ ᱠᱟᱱᱟ᱾ ᱠᱟᱹᱨᱤ ᱜᱟᱹᱭ ᱫᱚᱭ ᱚᱠᱚᱭ ᱠᱟᱱᱟ? ᱠᱟᱹᱨᱤ ᱜᱟᱹᱭ ᱫᱚᱭ ᱩᱱᱤ ᱠᱟᱱᱟ, ᱡᱟᱦᱮᱨ ᱮᱨᱟᱭᱤᱡ ᱫᱟᱲᱮ, ᱡᱟᱦᱮᱨ ᱮᱨᱟᱦᱟᱜ ᱫᱟᱲᱮ ᱜᱮ ᱠᱟᱹᱨᱤ ᱜᱟᱹᱭ ᱫᱚ᱾ ᱡᱟᱦᱟᱸ ᱡᱚᱦᱚᱜ ᱡᱟᱦᱮᱨ ᱮᱨᱟ ᱫᱟᱲᱮ ᱞᱮᱠᱟᱛᱮ ᱵᱚᱱ ᱵᱚᱸᱜᱟᱭᱟ, ᱩᱱ ᱡᱚᱦᱚᱜ ᱫᱚ ᱩᱱᱤ ᱫᱚ ᱠᱟᱹᱨᱤ ᱜᱟᱹᱭ ᱠᱟᱱᱟᱭ ᱜᱮᱭᱟ᱾ ᱥᱤᱨᱟᱹ ᱜᱟᱹᱭ ᱫᱚᱵᱚᱱ ᱥᱮᱵᱟᱭᱮᱭᱟ, ᱫᱤᱱᱩᱨ ᱜᱟᱹᱭ ᱫᱚᱵᱚᱱ ᱪᱩᱢᱟᱹᱲᱟᱭᱮᱭᱟ, ᱡᱟᱦᱟᱸᱭ ᱜᱚᱴ ᱮ ᱞᱮᱵᱮᱫᱟ, ᱩᱱᱤ ᱫᱚᱵᱚᱱ ᱪᱩᱢᱟᱹᱲᱟᱭᱮᱭᱟ᱾ ᱡᱟᱦᱟᱸ ᱡᱚᱦᱚᱜ ᱡᱟᱦᱮᱨ ᱞᱩᱠᱷᱤ ᱞᱮᱠᱟᱛᱮ ᱛᱟᱦᱮᱸ ᱠᱚᱜᱼᱟᱭ, ᱟᱨ ᱵᱟᱠᱷᱟᱱ ᱡᱟᱦᱟᱸ ᱡᱚᱦᱚᱜ ᱡᱟᱦᱮᱨ ᱞᱩᱠᱷᱤ ᱨᱮᱭᱟᱜ ᱢᱟᱹᱱ ᱮ ᱧᱟᱢ ᱠᱟᱜᱼᱟ, ᱚᱱᱮ ᱩᱱ ᱡᱚᱦᱚᱜ ᱫᱚ ᱩᱱᱤ ᱫᱚᱭ ᱥᱤᱨᱟᱹ ᱜᱟᱹᱭ ᱠᱟᱱᱟ, ᱚᱱᱮ ᱩᱱ ᱡᱚᱦᱚᱜ ᱫᱚ ᱩᱱᱤ ᱫᱚᱭ ᱫᱤᱱᱩᱨ ᱜᱟᱹᱭ ᱠᱟᱱᱟ᱾ ᱦᱟᱲᱟᱢ ᱠᱚᱠᱚ ᱢᱮᱱᱟ, ᱡᱟᱦᱟᱸᱭ ᱡᱟᱭ ᱮᱨᱟ, ᱩᱱᱤ ᱜᱮ ᱡᱟᱦᱮᱨ ᱮᱨᱟ᱾ ᱡᱟᱦᱟᱸᱭ ᱮᱨᱟ ᱢᱮᱱᱛᱮ ᱟᱵᱚ ᱦᱚᱱ ᱠᱚ ᱦᱚᱯᱚᱱ ᱠᱚᱣᱟ ᱵᱚᱱ᱾ ᱟᱨ ᱡᱟᱦᱟᱸᱭ ᱮᱨᱟ ᱢᱮᱱᱛᱮ ᱟᱵᱚ ᱫᱷᱟᱹᱨᱛᱤ ᱵᱚᱱ ᱯᱷᱚᱞᱟᱣ ᱫᱟᱲᱮ ᱟᱠᱟᱣᱟᱫᱼᱟ ᱢᱟᱹᱱᱢᱤ ᱠᱚ᱾ ᱛᱚ ᱚᱱᱟ ᱩᱭᱦᱟᱹᱨ ᱫᱚᱨᱠᱟᱨ ᱠᱟᱱᱟ᱾ ᱵᱟᱲᱟᱭ ᱠᱮᱫ ᱛᱟᱵᱚᱱᱟᱯᱮ ᱠᱟᱹᱨᱤ ᱜᱟᱹᱭ ᱫᱚ ᱚᱠᱚᱭ? ᱡᱟᱦᱮᱨ ᱮᱨᱟᱭᱤᱡ ᱫᱟᱲᱮ᱾ ᱵᱟᱲᱟᱭ ᱠᱮᱫ ᱛᱟᱵᱚᱱᱟᱯᱮ ᱥᱤᱨᱟᱹ ᱜᱟᱹᱭ ᱫᱚ ᱚᱠᱚᱭ? ᱡᱟᱦᱮᱨ ᱞᱩᱠᱷᱤᱭᱟᱜ ᱢᱤᱫ ᱨᱩᱯ᱾ ᱵᱟᱲᱟᱭ ᱠᱮᱫ ᱛᱟᱵᱚᱱᱟᱯᱮ ᱫᱤᱱᱩᱨ ᱜᱟᱹᱭ ᱫᱚ ᱚᱠᱚᱭ? ᱩᱱᱤ ᱦᱚᱸ ᱡᱟᱦᱮᱨ ᱮᱨᱟᱭᱟᱜ ᱢᱤᱫ ᱨᱩᱯ ᱜᱮ᱾ ᱤᱠᱷᱟᱹᱱ ᱩᱱᱤ ᱫᱚ ᱚᱲᱟᱜ ᱮ ᱯᱮᱨᱮᱡᱟ, ᱜᱚᱲᱟᱭ ᱯᱮᱨᱮᱡᱟ, ᱜᱚᱴ ᱮ ᱞᱮᱵᱮᱫᱟ᱾ ᱩᱱᱤ ᱫᱚ ᱫᱤᱱᱩᱨ ᱜᱟᱹᱭ᱾ ᱛᱚ ᱱᱚᱜᱼᱚᱭ ᱱᱚᱣᱟ ᱠᱟᱛᱷᱟ ᱠᱚ ᱰᱤᱴᱮᱞᱥ ᱵᱟᱰᱟᱭ ᱨᱮᱱᱟᱜ ᱨᱤᱠᱟᱹᱭ ᱫᱚᱨᱠᱟᱨᱚᱜ ᱠᱟᱱᱟ, ᱛᱩᱱᱠᱷᱤ ᱛᱚᱞᱟᱥ ᱨᱮᱱᱟᱜ ᱨᱤᱠᱟᱹ ᱫᱚᱨᱠᱟᱨᱚᱜ ᱠᱟᱱᱟ᱾ ᱥᱟᱶᱛᱟ ᱨᱮᱱᱟᱜ ᱠᱟᱛᱷᱟ, ᱱᱩᱠᱩ ᱜᱟᱹᱭ ᱠᱚ ᱤᱫᱤ ᱠᱟᱛᱮ, ᱢᱟᱜ ᱢᱚᱬᱮ ᱢᱟᱨᱟᱝ ᱫᱚᱥᱚᱱ ᱤᱫᱤ ᱠᱟᱛᱮ, ᱟᱨ ᱥᱚᱦᱨᱟᱭ ᱯᱚᱨᱚᱵᱽ ᱤᱫᱤ ᱠᱟᱛᱮ ᱪᱮᱫ ᱦᱚᱸ ᱵᱟᱝ ᱵᱟᱲᱟᱭ ᱠᱟᱛᱮ ᱱᱟᱱᱟ ᱦᱩᱱᱟᱹᱨ ᱨᱚᱲ ᱜᱤᱰᱤ, ᱚᱞ ᱜᱤᱰᱤ, ᱢᱮᱱ ᱜᱤᱰᱤ, ᱟᱜᱽᱭᱟ, ᱚᱱᱟ ᱫᱚ ᱵᱚᱠᱟ ᱨᱮᱭᱟᱜ ᱯᱚᱨᱤᱪᱚᱭ ᱠᱟᱱᱟ᱾ ᱮᱠᱞᱟ ᱛᱮ ᱥᱟᱶᱛᱟ ᱛᱟᱞᱟ ᱨᱮᱱᱟᱜ ᱵᱚᱸᱜᱟ ᱵᱩᱨᱩ ᱫᱟᱥᱟᱣ ᱜᱤᱰᱤ, ᱫᱷᱚᱝᱥᱚ ᱜᱤᱰᱤ ᱫᱚ ᱚᱠᱚᱭᱟᱜ ᱦᱚᱸ ᱦᱚᱠ ᱟᱨ ᱟᱹᱭᱫᱟᱹᱨᱤ ᱫᱚ ᱵᱟᱹᱱᱩᱜᱼᱟ ᱟᱜᱽᱭᱟ᱾ ᱫᱷᱚᱨᱚᱢ ᱛᱤᱥ ᱦᱚᱸ ᱵᱟᱭ ᱤᱠᱟᱹᱭᱮᱭᱟ, ᱫᱷᱚᱨᱚᱢ ᱛᱤᱥ ᱦᱚᱸ ᱵᱟᱭ ᱤᱠᱟᱹᱭᱮᱭᱟ᱾ ᱤᱧ ᱵᱟᱵᱟ ᱵᱟᱯᱚᱛᱤ ᱥᱚᱢᱯᱚᱛᱤ ᱫᱚ ᱵᱟᱝ ᱠᱟᱱᱟ ᱫᱷᱚᱨᱚᱢ ᱪᱮ ᱥᱟᱶᱛᱟ ᱪᱮ ᱞᱟᱠᱪᱟᱨ᱾ ᱟᱵᱚ ᱥᱟᱱᱟᱢ ᱠᱚᱣᱟᱜ ᱠᱟᱱᱟ, ᱥᱟᱱᱟᱢ ᱢᱟᱹᱱᱢᱤ ᱠᱚᱣᱟᱜ ᱠᱟᱱᱟ᱾ ᱛᱮᱦᱮᱧ ᱡᱟᱦᱮᱨ ᱜᱟᱲ ᱡᱟᱦᱟᱸ ᱞᱮᱠᱟ ᱵᱚ ᱛᱮᱸᱜᱮᱱ ᱛᱟᱞᱟᱠ ᱟᱠᱟᱜᱼᱟ, ᱟᱹᱛᱩ ᱚᱱᱠᱟ ᱵᱚᱱ ᱛᱮᱸᱜᱮᱱ ᱟᱠᱟᱜᱼᱟ, ᱚᱱᱠᱟ ᱜᱮ ᱟᱵᱚᱣᱟᱜ ᱥᱟᱶᱛᱟ, ᱡᱟᱹᱛᱤ, ᱫᱷᱚᱨᱚᱢ ᱛᱮᱸᱜᱮᱱ ᱟᱠᱟᱱᱟ᱾ ᱱᱚᱣᱟ ᱟᱵᱚ ᱵᱟᱲᱟᱭ ᱫᱚᱨᱠᱟᱨᱚᱜ ᱠᱟᱱᱟ, ᱱᱚᱣᱟ ᱨᱮᱱᱟᱜ ᱡᱟᱭ ᱛᱮᱫ, ᱢᱚᱨᱢᱚ ᱛᱮᱫ᱾ ᱟᱨ ᱪᱮᱫ ᱦᱚᱸ ᱵᱟᱝ ᱵᱟᱲᱟᱭ ᱠᱟᱛᱮ ᱵᱷᱟᱹᱲᱩᱣᱟᱹ ᱞᱮᱠᱟ ᱟᱹᱛᱷᱟᱹᱲᱤ ᱤᱭᱩᱴᱩᱵᱽ ᱠᱚᱨᱮ ᱵᱚᱱ ᱠᱚᱢᱮᱱᱴ ᱮᱜᱼᱟ, ᱟᱹᱛᱷᱟᱹᱲᱤ ᱵᱚᱱ ᱠᱚᱢᱮᱱᱴ ᱮᱜᱼᱟ᱾ ᱟᱨ ᱡᱟᱦᱟᱸᱭ ᱠᱚ ᱚᱱᱠᱟ ᱠᱚ ᱠᱚᱢᱮᱱᱴ ᱮᱜᱼᱟ, ᱤᱧ ᱢᱟᱧ ᱢᱮᱱᱟ ᱩᱱᱠᱩ ᱫᱚ ᱯᱟᱞᱮᱱᱚᱜ ᱱᱟ ᱟᱹᱠᱤᱞ ᱟᱨᱡᱟᱣ ᱥᱟᱱᱟ ᱨᱮ ᱢᱮᱱᱟᱜ ᱟᱠᱟᱫ ᱠᱚᱣᱟ, ᱱᱟ ᱟᱹᱠᱤᱞ ᱠᱚ ᱟᱨᱡᱟᱣ ᱟᱠᱟᱫᱼᱟ᱾ ᱪᱮᱫ ᱦᱚᱸ ᱵᱟᱝ᱾ ᱥᱟᱶᱛᱟ ᱦᱚᱸ ᱥᱟᱶᱛᱟ ᱞᱮᱠᱟ ᱵᱟᱠᱚ ᱧᱮᱞᱟ, ᱡᱟᱹᱛᱤ ᱦᱚᱸ ᱡᱟᱹᱛᱤ ᱞᱮᱠᱟ ᱵᱟᱠᱚ ᱧᱮᱞᱟ᱾ ᱚᱱᱟ ᱪᱤᱠᱟᱹ ᱱᱮᱦᱚᱨ ᱛᱟᱦᱮᱱ ᱠᱟᱱᱟ ᱚᱱᱟᱜᱮ, ᱡᱟᱦᱟᱱᱟᱜ ᱡᱤᱱᱤᱥ ᱜᱮ, ᱫᱷᱚᱨᱚᱢ ᱨᱮᱭᱟᱜ ᱦᱩᱭᱮᱱ, ᱥᱮᱨᱣᱟ ᱨᱮᱭᱟᱜ ᱦᱩᱭᱮᱱ, ᱟᱨ ᱵᱟᱝ ᱥᱟᱶᱛᱟ ᱨᱮᱭᱟᱜ ᱦᱩᱭᱮᱱ, ᱚᱱᱟ ᱨᱮᱱᱟᱜ ᱡᱟᱭ ᱛᱮᱫ ᱵᱟᱝ ᱵᱟᱲᱟᱭ ᱠᱟᱛᱮ, ᱚᱱᱟ ᱨᱮᱱᱟᱜ ᱢᱚᱨᱢᱚ ᱛᱮᱫ ᱵᱟᱝ ᱵᱟᱲᱟᱭ ᱠᱟᱛᱮ, ᱦᱟᱱᱟ ᱱᱟᱣᱟ ᱪᱚᱠᱟᱜ ᱵᱟᱠᱞᱟᱜ ᱨᱚᱲ ᱜᱤᱰᱤ ᱟᱨ ᱚᱞ ᱜᱤᱰᱤ ᱫᱚ ᱵᱟᱹᱜᱤ ᱡᱚᱝ ᱢᱟ᱾ ᱚᱱᱠᱟᱱᱟᱜ ᱠᱟᱛᱷᱟ ᱯᱷᱚᱴᱮᱞ ᱠᱟᱛᱮ ᱱᱤᱡᱮᱨᱟᱜ ᱢᱩᱨᱠᱷᱚᱛᱟ ᱪᱮᱫᱟᱜ ᱵᱚᱱ ᱯᱨᱚᱪᱟᱨᱟ? ᱤᱧᱟᱹᱜ ᱢᱮᱱ ᱫᱚ ᱚᱱᱟ᱾ ᱛᱚ ᱚᱱᱟ ᱠᱷᱟᱹᱛᱤᱨ ᱤᱧ ᱫᱩᱧ ᱢᱮᱱᱟ, ᱡᱚᱛᱚᱣᱟᱜ ᱢᱮᱱᱟᱜᱼᱟ ᱥᱟᱶᱛᱟ ᱨᱮ, ᱟᱢ ᱥᱟᱶᱛᱟ ᱵᱷᱤᱛᱨᱟᱹ ᱵᱚᱞᱚᱱ ᱢᱮ᱾ ᱡᱚᱛᱚᱣᱟᱜ ᱢᱮᱱᱟᱜᱼᱟ ᱱᱟᱜᱟᱢ, ᱟᱢ ᱞᱟᱠᱪᱟᱨ ᱵᱷᱤᱛᱨᱟᱹ ᱵᱚᱞᱚᱱ ᱢᱮ᱾ ᱫᱷᱚᱨᱚᱢ ᱫᱚ ᱪᱮᱫ? ᱫᱷᱚᱨᱢᱚ ᱦᱚᱸᱢ ᱧᱮᱞ ᱧᱟᱢᱮᱭᱟ, ᱟᱢ ᱫᱷᱚᱨᱚᱢ ᱵᱷᱤᱛᱨᱟᱹ ᱵᱚᱞᱚᱱ ᱢᱮ, ᱪᱟᱨᱪᱟᱭ ᱢᱮ, ᱛᱩᱱᱠᱷᱤ ᱢᱮ, ᱛᱚᱞᱟᱥ ᱢᱮ᱾ ᱥᱟᱨᱱᱟ ᱫᱷᱚᱨᱚᱢ ᱨᱮᱱᱟᱜ ᱫᱷᱚᱨᱚᱢ ᱯᱩᱛᱷᱤ ᱦᱤᱛᱟᱹᱞ ᱦᱚᱲ ᱥᱮᱨᱮᱧ ᱵᱟᱠᱷᱮᱬ ᱟᱢ ᱯᱟᱲᱦᱟᱣ ᱢᱮ, ᱜᱚᱲᱚ ᱟᱢᱟᱭ ᱞᱟᱠᱪᱟᱨ ᱥᱮᱨᱮᱧ, ᱚᱱᱟ ᱯᱟᱲᱦᱟᱣ ᱢᱮ᱾ ᱚᱱᱟ ᱵᱟᱢ ᱯᱟᱲᱦᱟᱣᱟ, ᱵᱟᱢ ᱛᱩᱱᱠᱷᱤ ᱛᱚᱞᱟᱥᱟ, ᱪᱮᱫ ᱦᱚᱸ ᱵᱟᱢ ᱪᱮᱫ ᱡᱚᱝᱟ, ᱪᱮᱫ ᱦᱚᱸ ᱵᱟᱢ ᱵᱟᱲᱟᱭ ᱡᱚᱝᱟ᱾ ᱤᱧ ᱫᱚ ᱚᱱᱟᱛᱮ ᱱᱤᱛ ᱦᱚᱸᱧ ᱢᱮᱱᱮᱜᱼᱟ, ᱟᱢ ᱛᱮᱫ ᱛᱮ ᱛᱚᱞᱟᱥ ᱢᱮ, ᱟᱢ ᱛᱮᱫ ᱛᱮ ᱵᱤᱥᱲᱤ ᱢᱮ, ᱟᱢ ᱛᱮᱫ ᱛᱮ ᱯᱷᱮᱛᱮᱫ ᱯᱷᱤᱫᱽᱞᱤ ᱢᱮ᱾ ᱱᱚᱣᱟ ᱨᱮᱱᱟᱜ ᱱᱟᱜᱟᱢ ᱛᱮᱫ, ᱥᱚᱦᱨᱟᱭ ᱨᱮᱱᱟᱜ ᱱᱟᱜᱟᱢ ᱛᱮᱫ, ᱠᱟᱹᱨᱤᱜᱟᱹᱭᱟᱜ ᱱᱟᱜᱟᱢ ᱛᱮᱫ, ᱢᱟᱜ ᱢᱚᱬᱮ ᱨᱮᱱᱟᱜ ᱱᱟᱜᱟᱢ ᱛᱮᱫ, ᱤᱧᱟᱹᱜ ᱠᱟᱛᱷᱟ ᱯᱟᱹᱛᱭᱟᱹᱣ ᱫᱚ ᱤᱧ ᱫᱚ ᱵᱟᱹᱧ ᱵᱷᱮᱡᱟᱭᱮᱫ ᱢᱮᱭᱟ᱾ ᱤᱧᱟᱹᱜ ᱠᱚᱨᱛᱚᱵᱽᱵᱚ, ᱤᱧᱟᱹᱜ ᱯᱟᱹᱱᱟᱹᱭᱴᱤ, ᱡᱮ ᱤᱧᱟᱹᱜ ᱠᱟᱹᱢᱤ ᱤᱧ ᱟᱯᱮ ᱴᱷᱮᱱᱤᱧ ᱥᱚᱫᱚᱨ ᱠᱮᱫ ᱛᱟᱵᱚᱱᱟ᱾ ᱛᱤᱱᱟᱹᱜ ᱥᱟᱹᱨᱤ, ᱛᱤᱱᱟᱹᱜ ᱠᱷᱟᱹᱞᱤ ᱱᱚᱣᱟ ᱠᱟᱛᱷᱟ ᱪᱮᱛᱟᱱ ᱨᱮ ᱟᱯᱮᱭᱟᱜ ᱦᱚᱸ ᱦᱚᱠ ᱟᱨ ᱟᱹᱭᱫᱟᱹᱨᱤ ᱢᱮᱱᱟᱜᱼᱟ, ᱯᱷᱮᱛᱮᱫ ᱯᱷᱤᱫᱽᱞᱤ ᱨᱮᱱᱟᱜ᱾ ᱪᱮᱥᱴᱟᱭ ᱢᱟ, ᱪᱮᱥᱴᱟᱭ ᱢᱟ᱾ ᱦᱚᱸ, ᱟᱨ ᱱᱚᱣᱟ ᱠᱟᱛᱷᱟ ᱪᱮᱛᱟᱱ ᱨᱮ ᱨᱮᱱᱟᱜ ᱥᱚᱛᱭᱚᱛᱟ ᱡᱩᱫᱤ ᱤᱧ ᱯᱮ ᱠᱩᱞᱤᱧ ᱛᱟᱵᱚᱱᱟ, ᱮᱱᱠᱷᱟᱱ ᱡᱟᱦᱟᱸ ᱛᱤᱱᱟᱹᱜ ᱤᱧ ᱵᱟᱲᱟᱭᱟ, ᱚᱱᱟ ᱢᱟᱧ ᱞᱟᱹᱭ ᱫᱟᱲᱮᱭᱟᱜ ᱜᱮ᱾ ᱡᱩᱫᱤ ᱤᱧ ᱵᱟᱹᱧ ᱵᱟᱲᱟᱭᱟ, ᱫᱟᱭᱟ ᱠᱟᱛᱮ ᱯᱮ ᱞᱟᱹᱭᱟᱹᱧ ᱛᱟᱵᱚᱱᱟ, ᱤᱧ ᱦᱚᱸ ᱪᱮᱫᱚᱜ ᱨᱮᱜᱮ ᱢᱤᱱᱟᱹᱧᱟ᱾ ᱱᱚᱢᱵᱚᱨ ᱛᱤᱧ ᱦᱩᱭᱩᱜ ᱠᱟᱱᱟ 6370681956᱾ ᱠᱚᱞ ᱟᱯᱮ, ᱜᱟᱞᱚᱪ ᱟᱵᱚᱱ᱾ ᱟᱨ ᱡᱚᱛᱚ ᱦᱚᱲ ᱵᱚᱱ ᱞᱟᱹᱯᱟᱹᱭᱟ, ᱡᱚᱛᱚ ᱦᱚᱲ ᱵᱚᱱ ᱪᱮᱯᱮᱫᱼᱟ ᱡᱟᱹᱛᱤ ᱨᱮᱱᱟᱜ ᱠᱟᱛᱷᱟ, ᱥᱟᱶᱛᱟ ᱨᱮᱱᱟᱜ ᱠᱟᱛᱷᱟ᱾ ᱟᱨ ᱡᱩᱫᱤ ᱵᱚᱱ ᱵᱷᱮᱯᱮᱫᱼᱟ, ᱮᱱᱠᱷᱟᱱ ᱫᱚ ᱚᱠᱟ ᱦᱚᱸ ᱵᱟᱵᱚᱱ ᱪᱮᱫ ᱫᱟᱲᱮᱭᱟᱜᱼᱟ᱾ ᱵᱷᱮᱯᱮᱫ ᱨᱮᱜᱮ ᱛᱟᱦᱮᱸ ᱠᱚᱜᱼᱟ, ᱚᱱᱟ ᱵᱚᱠᱟ ᱞᱮᱠᱟ, ᱢᱩᱨᱩᱠᱷ ᱠᱚ ᱞᱮᱠᱟ᱾ ᱟᱨ ᱢᱤᱫᱴᱟᱝ ᱱᱚᱣᱟ ᱜᱮ ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱯᱮ ᱛᱟᱵᱚᱱ, ᱟᱵᱚᱣᱟᱜ ᱫᱷᱚᱨᱚᱢ ᱠᱟᱛᱷᱟ, ᱥᱟᱶᱛᱟ ᱠᱟᱛᱷᱟ ᱵᱟᱨᱦᱮ ᱛᱮ ᱚᱰᱚᱠ ᱠᱟᱛᱮ ᱪᱚᱠᱟᱜ ᱵᱟᱠᱞᱟᱜ ᱟᱞᱚᱯᱮ ᱫᱩᱥᱟᱹᱣ ᱛᱟᱵᱚᱱᱟ, ᱟᱞᱚᱯᱮ ᱵᱤᱥᱲᱤ ᱛᱟᱵᱚᱱᱟ, ᱟᱞᱚᱯᱮ ᱯᱳᱥᱴᱢᱚᱨᱴᱚᱢ ᱛᱟᱵᱚᱱᱟ᱾ ᱚᱱᱟ ᱞᱟᱹᱜᱤᱫ ᱤᱧ ᱫᱩᱠ ᱤᱧ ᱥᱚᱫᱚᱨᱟ᱾ ᱚᱱᱟ ᱪᱮᱠᱟ ᱟᱞᱚᱯᱮ ᱯᱳᱥᱴᱢᱚᱨᱴᱚᱢ ᱛᱟᱵᱚᱱᱟ, ᱟᱞᱚᱯᱮ ᱵᱤᱥᱲᱤ ᱛᱟᱵᱚᱱᱟ, ᱪᱮ ᱟᱞᱚᱯᱮ ᱪᱤᱨᱯᱷᱟᱲ ᱛᱟᱵᱚᱱᱟ ᱥᱟᱶᱛᱟ ᱟᱨ ᱫᱷᱚᱨᱚᱢ᱾ ᱫᱷᱚᱨᱚᱢ ᱫᱚ ᱫᱷᱚᱨᱚᱢ ᱵᱷᱤᱛᱤᱨ ᱨᱮ ᱛᱟᱦᱮᱸ ᱦᱚᱪᱚᱱ, ᱥᱟᱶᱛᱟ ᱫᱚ ᱥᱟᱶᱛᱟ ᱵᱷᱤᱛᱤᱨ ᱨᱮ ᱛᱟᱦᱮᱸ ᱦᱚᱪᱚᱱ᱾ ᱚᱱᱠᱟ ᱛᱮᱜᱮ ᱵᱚᱱ ᱥᱮᱪᱮᱫᱚᱜᱼᱟ ᱟᱨ ᱵᱚᱱ ᱪᱮᱫᱚᱜᱼᱟ᱾ ᱢᱟ ᱮᱱᱠᱷᱟᱱ ᱡᱚᱦᱟᱨ᱾